ᱥᱟᱱᱛᱟᱞᱤ ᱜᱟᱢᱪᱷᱟ ᱛᱮ ᱟᱛᱟᱝ ᱫᱟᱨᱟᱢ ᱠᱚᱣᱟ᱾ ᱟᱨ ᱤᱱᱟᱹ ᱥᱟᱶ ᱥᱟᱶᱛᱮ ᱟᱧᱪᱚᱞᱤᱠ ᱨᱮᱱ ᱯᱨᱮᱥᱤᱰᱮᱱᱴ ᱥᱮᱱᱴᱨᱟᱞ ᱚᱯᱷᱤᱥ ᱥᱮᱠᱨᱮᱴᱟᱨᱤ, ᱱᱤᱭᱟᱹ ᱚᱠᱛᱚ ᱨᱮ ᱥᱮᱱᱴᱨᱟᱞ ᱨᱮᱱ ᱢᱮᱢᱵᱟᱨ ᱫᱤᱵᱟᱠᱚᱨ ᱦᱮᱢᱵᱨᱚᱢ᱾ ᱫᱤᱵᱟᱠᱚᱨ ᱦᱮᱢᱵᱨᱚᱢ ᱦᱚᱸ MA LLB ᱠᱟᱱᱟᱭ, ᱱᱤᱛᱚᱜ APSC ᱠᱳᱪᱤᱝᱚᱜ ᱠᱟᱱᱟ᱾ ᱱᱤᱭᱟᱹ ᱚᱠᱛᱚ ᱨᱮ ᱯᱩᱛᱩᱜᱟᱸᱣ ᱟᱧᱪᱚᱞᱤᱠ ᱨᱮᱱ ᱥᱮᱠᱨᱮᱴᱟᱨᱤ ᱨᱤᱝᱠᱤ ᱴᱩᱰᱩᱧ ᱱᱮᱦᱚᱨᱟᱭ ᱠᱟᱱᱟ᱾ ᱵᱷᱤᱰᱤᱭᱳ ᱪᱟᱞᱟᱜ ᱠᱟᱱᱟ, ᱯᱷᱳᱴᱳ ᱪᱟᱞᱟᱜ ᱠᱟᱱᱟ᱾ ᱛᱚ ᱥᱟᱱᱟᱢ ᱠᱚ ᱟᱞᱮᱭᱟᱜ ᱦᱚᱯᱚᱱ ᱜᱟᱢᱪᱷᱟ ᱛᱮ ᱟᱨ ᱢᱤᱫᱴᱮᱱ ᱠᱚᱞᱚᱢ ᱢᱮᱱᱟᱜᱼᱟ ᱯᱟᱥᱮ ᱵᱟᱝ? ᱠᱚᱞᱚᱢ ᱢᱮᱱᱟᱜᱼᱟ᱾ ᱛᱚ ᱚᱞ ᱫᱟ ᱵᱮᱥᱴ, ᱢᱚᱡᱽ ᱛᱮ ᱚᱞ ᱛᱟᱵᱚᱱ ᱯᱮ᱾ ᱟᱯᱮᱭᱟᱜ ᱢᱮᱦᱱᱚᱛ, ᱟᱯᱮᱭᱟᱜ ᱦᱟᱨᱚᱱ ᱠᱚᱥᱴᱚ ᱢᱤᱫ ᱫᱤᱱ ᱦᱤᱞᱳᱜ ᱟᱵᱚ ᱡᱟᱹᱛ ᱟᱨ ᱥᱚᱢᱟᱡᱽ ᱮ ᱯᱷᱮᱨᱟᱣ ᱵᱚᱱᱟ᱾ ᱚᱱᱟᱜᱮ ᱟᱞᱮ ᱟᱥ ᱡᱚᱝᱟᱜ ᱠᱷᱟᱹᱛᱤᱨ ᱛᱮ ᱟᱯᱮ ᱴᱷᱮᱱ ᱞᱮ ᱦᱮᱡ ᱮᱱᱟ᱾ ᱟᱨ ᱡᱟᱦᱟᱸ ᱛᱤᱱᱟᱹᱜ ᱜᱟᱢᱪᱷᱟ ᱛᱮᱞᱮ ᱢᱟᱱᱚᱛ ᱠᱮᱫ ᱯᱮ, ᱱᱚᱣᱟ ᱛᱮᱜᱮ ᱢᱤᱫ ᱫᱤᱱ ᱦᱤᱞᱳᱜ ᱟᱯᱮ ᱡᱟᱹᱛ ᱟᱨ ᱥᱚᱢᱟᱡᱽ ᱨᱮ ᱯᱷᱮᱨᱟᱣ ᱯᱮ ᱟᱹᱜᱩᱭᱟ᱾ ᱟᱨ ᱵᱤᱰᱟᱹᱣ ᱦᱚᱞ ᱨᱮ, ᱤᱧ ᱢᱮᱱᱟ, ᱵᱤᱰᱟᱹᱣ ᱦᱚᱞ ᱨᱮ ᱟᱞᱚᱯᱮ ᱵᱚᱛᱚᱨᱚᱜᱼᱟ᱾ ᱦᱚᱭᱛᱳ ᱟᱯᱮ ᱚᱠᱟ ᱯᱮ ᱯᱟᱲᱦᱟᱣ ᱠᱟᱜ, ᱚᱱᱟ ᱠᱷᱚᱱ ᱦᱚᱸ ᱠᱚᱥᱪᱮᱱ ᱨᱮᱭᱟᱜ ᱯᱮᱴᱟᱨᱱ ᱡᱩᱫᱟᱹ ᱦᱩᱭ ᱫᱟᱲᱮᱭᱟᱜᱼᱟ᱾ ᱯᱟᱲᱦᱟᱣ ᱵᱟᱯᱮ ᱫᱟᱲᱮᱭᱟᱜ ᱠᱷᱟᱱ ᱫᱚ ᱦᱚᱭᱛᱳ ᱯᱮ ᱵᱟᱫ ᱠᱟᱜ ᱯᱮ, ᱢᱮᱱᱠᱷᱟᱱ ᱟᱞᱚᱯᱮ ᱠᱚᱱᱯᱷᱤᱭᱩᱡᱚᱜᱼᱟ᱾ ᱠᱟᱨᱚᱱ ᱢᱤᱫᱴᱮᱡ ᱠᱚᱥᱪᱮᱱ ᱨᱮᱭᱟᱜ ᱟᱱᱥᱟᱨ ᱠᱚᱱᱯᱷᱤᱭᱩᱡᱽ ᱠᱷᱟᱹᱛᱤᱨ ᱛᱮ ᱡᱚᱛᱚ ᱠᱚᱥᱪᱮᱱ ᱨᱮᱭᱟᱜ ᱟᱱᱥᱟᱨ ᱯᱮ ᱠᱚᱱᱯᱷᱤᱭᱩᱡᱚᱜᱼᱟ᱾ ᱟᱨ ᱢᱩᱪᱟᱹᱫ ᱨᱮ ᱟᱹᱰᱤ ᱢᱤᱫᱴᱮᱡ ᱠᱟᱛᱷᱟᱧ ᱞᱟᱹᱭᱫᱟ ᱟᱨ ᱚᱱᱟᱛᱮᱧ ᱢᱩᱪᱟᱹᱫᱟ᱾ ᱵᱤᱰᱟᱹᱣ ᱦᱚᱞ ᱫᱚ ᱟᱯᱮᱭᱟᱜ ᱞᱳᱠᱮᱥᱚᱱ ᱠᱟᱱᱟ, ᱚᱯᱟᱨᱮᱥᱚᱱ ᱮᱨᱤᱭᱟ ᱠᱟᱱ ᱛᱟᱯᱮᱭᱟ᱾ ᱪᱮᱫ ᱞᱮᱠᱟ ᱵᱤᱨ ᱨᱮ ᱠᱩᱞ ᱫᱚ ᱟᱠᱚᱣᱟᱜ ᱚᱯᱟᱨᱮᱥᱚᱱ ᱠᱚ ᱪᱟᱞᱟᱣᱟ, ᱚᱸᱰᱮ ᱫᱚ ᱠᱟᱹᱴᱤᱡ ᱡᱟᱱᱣᱟᱨ ᱦᱚᱸᱠᱚ ᱡᱚᱢ ᱠᱚᱣᱟ ᱟᱨ ᱞᱟᱹᱴᱩ ᱪᱤᱞᱤ ᱠᱚ ᱢᱮᱛᱟ ᱠᱚᱣᱟ, ᱦᱟᱹᱛᱤ ᱦᱚᱸᱠᱚ ᱡᱚᱢ ᱠᱚᱣᱟ᱾ ᱩᱱᱠᱩᱣᱟᱜ ᱢᱟᱭᱤᱱᱰᱥᱮᱴ ᱫᱚ ᱚᱱᱟ ᱠᱟᱱᱟ ᱡᱮ ᱟᱞᱮ ᱫᱚ ᱡᱚᱢ ᱞᱟᱹᱜᱤᱫ ᱡᱟᱦᱟᱸᱭ ᱜᱮᱞᱮ ᱡᱚᱢ ᱫᱟᱲᱮᱭᱟᱠᱚᱣᱟ᱾ ᱟᱞᱮ ᱩᱱᱠᱩ ᱛᱤᱱᱟᱹᱜ ᱟᱞᱮ ᱟᱞᱮ ᱵᱟᱨᱦᱮ ᱛᱤᱱᱟᱹᱜ ᱢᱮᱱᱟᱜ ᱠᱚᱣᱟ, ᱩᱱᱠᱩ ᱫᱚ ᱟᱞᱮ ᱡᱚᱢ ᱞᱟᱹᱜᱤᱫ ᱠᱚ ᱵᱮᱱᱟᱣ ᱟᱠᱟᱫ ᱞᱮᱭᱟ᱾ ᱟᱯᱮ ᱦᱚᱸ ᱚᱱᱠᱟ ᱜᱮ ᱦᱩᱫᱤᱥ ᱯᱮ ᱡᱮ ᱱᱚᱣᱟ ᱵᱤᱰᱟᱹᱣ ᱫᱚ ᱟᱞᱮᱭᱟᱜ ᱥᱟᱠᱥᱮᱥ ᱞᱟᱹᱜᱤᱫ ᱠᱟᱱ ᱛᱟᱞᱮᱭᱟ, ᱟᱨ ᱚᱱᱟ ᱵᱮᱥ ᱠᱟᱛᱮ ᱜᱮ ᱟᱯᱮ ᱚᱞ ᱤᱫᱤᱭ ᱯᱮ, ᱛᱚ ᱡᱟᱹᱨᱩᱲ ᱜᱮᱯᱮ ᱥᱟᱠᱥᱮᱥᱚᱜᱼᱟ᱾ ᱛᱚ ᱱᱤᱭᱟᱹ ᱠᱚ ᱠᱟᱛᱷᱟ ᱞᱟᱹᱭ ᱠᱟᱛᱮ ᱤᱧᱟᱹᱜ ᱜᱟᱯᱟᱞᱢᱟᱨᱟᱣ ᱤᱧ ᱢᱩᱪᱟᱹᱫ ᱠᱮᱫᱟ᱾ ᱡᱚᱛᱚ ᱠᱚ ᱡᱚᱦᱟᱨ᱾ ᱦᱤᱡᱩᱜ ᱠᱟᱱᱟ ᱠᱤᱱ ᱛᱚ? ᱦᱤᱡᱩᱜ ᱠᱟᱱᱟ, ᱯᱷᱳᱱ ᱠᱚᱨᱟᱣ ᱠᱮᱫᱮᱭᱟ᱾ ᱚᱠᱚᱭ ᱵᱟᱹᱵᱩ? ᱫᱤᱯᱚᱠ ᱵᱟᱹᱵᱩ᱾ ᱚᱱᱟ ᱦᱚᱸ ᱟᱸᱡᱚᱢ ᱠᱮᱫᱟ ᱟᱨᱚ ᱨᱚᱲ ᱛᱮ ᱦᱚᱸ᱾